ᱡᱚᱦᱟᱨ, ᱤᱧ ᱜᱮ ᱚᱡᱚᱭ ᱠᱩᱢᱟᱨ, ᱟᱯᱮ ᱫᱚᱯᱮ ᱧᱮᱞᱟ ᱦᱚᱠ ᱫᱚᱨᱵᱟᱨ ᱤᱭᱩᱴᱩᱵᱽ ᱪᱮᱱᱮᱞ᱾ ᱟᱹᱰᱤ ᱨᱟᱹᱥᱠᱟᱹ ᱨᱮᱱᱟᱜ ᱠᱟᱛᱷᱟ, ᱵᱮᱥ ᱦᱚᱸ ᱵᱮᱥ ᱨᱮᱱᱟᱜ ᱠᱟᱛᱷᱟ, ᱢᱮᱱᱠᱷᱟᱱ ᱵᱟᱹᱲᱤᱡ ᱦᱚᱸ ᱵᱟᱹᱲᱤᱡ ᱨᱮᱱᱟᱜ ᱠᱟᱛᱷᱟ ᱠᱟᱱᱟ᱾ ᱠᱟᱛᱷᱟ ᱫᱚ ᱱᱚᱣᱟ ᱠᱟᱱᱟ, ᱚᱠᱟ ᱱᱟᱜ ᱰᱩᱢᱠᱟᱹ ᱨᱮᱞᱣᱮ ᱥᱴᱮᱥᱚᱱ ᱨᱮ ᱚᱠᱟ ᱚᱞ ᱞᱮᱱ ᱫᱚ, ᱰᱩᱢᱠᱟᱹ ᱨᱮᱞᱣᱮ ᱥᱴᱮᱥᱚᱱ ᱨᱮ ᱚᱠᱟ ᱚᱞ ᱞᱮᱱᱟ ᱥᱟᱱᱛᱟᱲ ᱛᱮ ᱟᱨ ᱵᱟᱝ ᱪᱤᱠᱤ ᱛᱮ ᱚᱠᱟ ᱚᱞ ᱞᱮᱱ ᱛᱟᱦᱮᱸᱫ, ᱚᱱᱟ ᱚᱠᱚᱭ ᱤᱬᱤᱡ ᱞᱮᱫᱼᱟ, ᱩᱱᱤ ᱫᱤᱞᱤᱯ ᱠᱩᱢᱟᱨ ᱴᱩᱰᱩ, ᱚᱠᱚᱭ ᱱᱟᱦᱟᱜ ᱠᱚ ᱟᱨᱮᱥᱴ ᱞᱮᱫᱮ ᱫᱚ, ᱠᱷᱚᱵᱚᱨ ᱟᱸᱡᱚᱢ ᱞᱮᱱ ᱫᱚ, ᱩᱱᱤ ᱠᱚ ᱟᱨᱮᱥᱴ ᱞᱮᱫᱮ ᱫᱚ, ᱩᱱᱤ ᱧᱩᱛᱩᱢ ᱛᱮ ᱛᱮᱦᱮᱧ ᱰᱩᱢᱠᱟᱹ ᱨᱮᱜᱮ ᱯᱩᱛᱞᱟᱹ ᱠᱚ ᱡᱮᱨᱮᱫ ᱟᱠᱟᱫ ᱛᱟᱭᱟ᱾ ᱟᱡ ᱧᱩᱛᱩᱢ ᱛᱮ ᱢᱤᱫᱴᱟᱝ ᱯᱩᱛᱞᱟᱹ ᱠᱚ ᱵᱮᱱᱟᱣ ᱠᱟᱛᱮ ᱚᱸᱰᱮ ᱠᱚ ᱡᱮᱨᱮᱫ ᱟᱠᱟᱫ ᱛᱟᱭᱟ᱾ ᱛᱚᱵᱮ ᱩᱱᱠᱩ ᱡᱮᱨᱮᱫ ᱠᱚᱫᱚ ᱠᱚ ᱦᱩᱭᱩᱜ ᱠᱟᱱᱟ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱚᱞᱪᱤᱠᱤ ᱥᱟᱯᱳᱨᱴᱟᱨ ᱡᱟᱦᱟᱸ ᱛᱤᱱᱟᱹᱜ ᱢᱮᱱᱟᱜ ᱠᱚᱫᱚ, ᱩᱱᱠᱩ ᱢᱮᱥᱟ ᱠᱟᱛᱮ᱾ ᱛᱚᱵᱮ ᱡᱷᱟᱲᱠᱷᱚᱸᱰ ᱫᱤᱥᱚᱢ ᱨᱮ ᱡᱷᱟᱲᱠᱷᱚᱸᱰ ᱚᱞᱪᱤᱠᱤ ᱞᱟᱹᱜᱩᱜ ᱢᱟ ᱵᱟ ᱚᱞᱪᱤᱠᱤ ᱢᱤᱫᱴᱟᱝ ᱨᱟᱡᱽ ᱵᱷᱟᱥᱟ ᱦᱩᱭᱩᱜ ᱢᱟ, ᱚᱱᱟ ᱞᱟᱹᱜᱤᱫ ᱛᱮ ᱟᱹᱰᱤᱜᱟᱱ ᱡᱚᱛᱚ ᱦᱚᱲ ᱠᱚ ᱠᱩᱨᱩᱢᱩᱴᱩ ᱠᱚ ᱪᱷᱩᱴᱟᱹᱣ ᱟᱠᱟᱱᱟ᱾ ᱢᱮᱱᱠᱷᱟᱱ ᱚᱱᱟ ᱛᱟᱞᱟᱨᱮ ᱢᱤᱢᱤᱫᱴᱟᱝ ᱦᱚᱲ ᱱᱚᱜᱼᱚᱭ ᱯᱮ ᱧᱮᱞᱮᱫ ᱠᱚ, ᱢᱤᱢᱤᱫᱴᱟᱝ ᱦᱚᱲ ᱱᱚᱝᱠᱟ ᱢᱮᱱᱟᱜ ᱠᱚᱣᱟ, ᱡᱷᱟᱲᱠᱷᱚᱸᱰ ᱨᱤᱱᱤᱡ ᱢᱚᱱᱛᱨᱤ ᱩᱱᱤᱭᱟᱜ ᱛᱤᱨᱮ ᱢᱤᱫᱴᱟᱝ ᱥᱟᱫᱷᱟᱨᱚᱱ ᱵᱳᱨᱰ ᱥᱟᱵ ᱠᱟᱛᱮ ᱚᱱᱟ ᱨᱮᱠᱚ ᱚᱞ ᱟᱠᱟᱫᱼᱟ ᱡᱮ ᱦᱟᱸᱜ ᱚᱞᱪᱤᱠᱤ ᱫᱚ ᱡᱷᱟᱲᱠᱷᱚᱸᱰ ᱨᱮ ᱵᱟᱝ ᱪᱟᱹᱞᱩᱜᱼᱟ, ᱚᱞᱪᱤᱠᱤ ᱫᱚ ᱡᱷᱟᱲᱠᱷᱚᱸᱰ ᱨᱮ ᱵᱟᱝ ᱪᱟᱹᱞᱩᱜᱼᱟ, ᱵᱟᱝ ᱞᱟᱜᱟᱜᱼᱟ, ᱱᱚᱣᱟ ᱠᱚ ᱢᱮᱱ ᱦᱚᱪᱚ ᱟᱠᱟᱫᱼᱟ᱾ ᱠᱤᱱᱛᱩ ᱱᱚᱣᱟ ᱫᱚ ᱱᱤᱦᱟᱹᱛᱤ ᱦᱩᱭᱩᱜ ᱜᱮᱭᱟ, ᱡᱷᱟᱲᱠᱷᱚᱸᱰ ᱨᱮ ᱚᱞᱪᱤᱠᱤ ᱨᱟᱡᱽ ᱵᱷᱟᱥᱟ ᱱᱤᱦᱟᱹᱛᱤ ᱦᱩᱭᱩᱜ ᱜᱮᱭᱟ᱾ ᱪᱮᱫᱟᱜ ᱥᱮ ᱚᱞᱪᱤᱠᱤ ᱫᱚ ᱟᱵᱚᱣᱟᱜ ᱡᱟᱱᱟᱢ ᱟᱲᱟᱝ ᱠᱟᱱᱟ᱾ ᱟᱨ ᱡᱟᱦᱟᱸ ᱛᱤᱱᱟᱹᱜ ᱱᱩᱠᱩ ᱵᱤᱨᱳᱫᱷᱤ ᱢᱮᱱᱟᱜ ᱠᱚᱫᱚ, ᱵᱤᱨᱳᱫᱷᱤ ᱠᱚᱣᱟᱜ ᱢᱚᱪᱟ ᱨᱮ ᱢᱤᱢᱤᱫᱴᱟᱝ ᱡᱚᱵᱟᱵ ᱮᱢ ᱦᱩᱭᱩᱜᱼᱟ᱾ ᱪᱮᱫᱟᱜ ᱵᱟᱝᱢᱟ ᱡᱚᱵᱟᱵ ᱡᱩᱫᱤ ᱵᱟᱝ ᱮᱢᱟ ᱠᱚ ᱠᱷᱟᱱ ᱩᱱᱠᱩ ᱵᱟᱠᱚ ᱥᱤᱫᱷᱟᱹᱜᱼᱟ᱾ ᱡᱟᱦᱟᱸ ᱛᱤᱱᱟᱹᱜ ᱩᱱᱟᱹᱝ ᱦᱩᱭᱮᱱᱟ, ᱟᱥᱮᱠᱟ ᱠᱷᱚᱱ, ᱨᱟᱭᱨᱚᱝᱯᱩᱨ ᱟᱥᱮᱠᱟ ᱠᱷᱚᱱ ᱠᱷᱚᱵᱚᱨ ᱪᱟᱞᱟᱣ ᱮᱱᱟ, ᱚᱠᱚᱭ ᱡᱩᱫᱤ ᱟᱱᱥᱟᱭᱮᱱᱴᱤᱯᱷᱤᱠ ᱢᱮᱱᱛᱮ ᱯᱮ ᱯᱨᱚᱢᱟᱬ ᱫᱟᱲᱮᱭᱟᱜᱼᱟ, ᱛᱚᱵᱮ ᱫᱮᱞᱟ ᱦᱤᱡᱩᱜ ᱯᱮ, 1 ᱞᱟᱠᱷ ᱴᱟᱠᱟᱧ ᱮᱢᱟ ᱯᱮᱭᱟ᱾ ᱚᱱᱟ ᱦᱚᱸᱠᱚ ᱢᱮᱱ ᱟᱠᱟᱫᱟ᱾ ᱟᱨᱦᱚᱸ ᱫᱩᱱᱤᱭᱟᱹ ᱟᱨᱦᱚᱸ ᱚᱱᱠᱟᱱ ᱠᱚᱢᱤᱴᱤ ᱢᱮᱱᱟᱜ ᱠᱚᱣᱟ, ᱩᱱᱠᱩ ᱦᱚᱸᱠᱚ ᱢᱮᱱ ᱠᱮᱜᱼᱟ, ᱵᱟᱝᱟ ᱫᱮ ᱱᱟᱦᱟᱜ ᱦᱤᱡᱩᱜ ᱯᱮ, 1 ᱞᱟᱠᱷ ᱴᱟᱠᱟ ᱪᱮᱫ, 1.5 ᱞᱟᱠᱷ ᱴᱟᱠᱟ, 2 ᱞᱟᱠᱷ ᱴᱟᱠᱟ, 5 ᱞᱟᱠᱷ ᱴᱟᱠᱟ ᱦᱚᱸᱠᱚ ᱫᱟᱹᱵᱤᱭᱮᱫᱼᱟ᱾ ᱚᱱᱟ ᱡᱩᱫᱤ ᱟᱱᱥᱟᱭᱮᱱᱴᱤᱯᱷᱤᱠ ᱜᱮᱭᱟ, ᱛᱚᱵᱮ ᱠᱷᱟᱱ ᱫᱮᱞᱟ ᱦᱤᱡᱩᱜ ᱯᱮ, ᱯᱨᱚᱢᱟᱬ ᱯᱮ, ᱱᱚᱣᱟ ᱫᱚ ᱟᱱᱥᱟᱭᱮᱱᱴᱤᱯᱷᱤᱠ ᱜᱮᱭᱟ᱾ ᱚᱱᱟ ᱠᱷᱟᱹᱛᱤᱨ ᱛᱮ ᱱᱩᱠᱩ ᱠᱚ ᱫᱟᱹᱵᱤ ᱠᱟᱜᱼᱟ, ᱦᱤᱡᱩᱜ ᱯᱮ, ᱟᱞᱮ ᱴᱟᱠᱟ ᱵᱚᱨᱚᱝ ᱞᱮ ᱮᱢᱚᱜᱼᱟ, ᱮᱱᱛᱮ ᱨᱮᱦᱚᱸ ᱟᱯᱮ ᱯᱨᱚᱢᱟᱬ ᱯᱮ᱾ ᱱᱚᱣᱟ ᱠᱚ ᱢᱮᱱ ᱦᱚᱪᱚ ᱟᱠᱟᱫᱼᱟ᱾ ᱛᱚᱵᱮ ᱚᱱᱟ ᱢᱟ ᱠᱟᱛᱷᱟ ᱠᱟᱱ ᱜᱮᱭᱟ᱾ ᱱᱚᱛᱮ ᱡᱷᱟᱲᱠᱷᱚᱸᱰ ᱨᱤᱱᱤᱡ ᱢᱟᱨᱟᱝ ᱢᱚᱱᱛᱨᱤ, ᱚᱠᱚᱭ ᱡᱮ ᱱᱟᱜ ᱦᱮᱢᱚᱱᱛ ᱥᱚᱨᱮᱱ, ᱡᱷᱟᱲᱠᱷᱚᱸᱰ ᱨᱤᱱᱤᱡ ᱢᱟᱨᱟᱝ ᱢᱚᱱᱛᱨᱤ ᱦᱮᱢᱚᱱᱛ ᱥᱚᱨᱮᱱ, ᱩᱱᱤ ᱢᱤᱫᱴᱟᱝ ᱫᱚᱞᱟᱞ ᱠᱚ ᱥᱟᱹᱵᱤᱛᱮ ᱠᱟᱱᱟ, ᱚᱠᱚᱭ ᱡᱮ ᱱᱟᱜ ᱚᱞᱪᱤᱠᱤ ᱵᱤᱨᱳᱫᱷᱤ᱾ ᱮᱟᱭ ᱵᱷᱤᱰᱤᱭᱳ ᱞᱮᱠᱟᱜᱮ ᱮᱟᱭ ᱯᱷᱳᱴᱳ ᱵᱮᱱᱟᱣ ᱠᱟᱛᱮ ᱱᱩᱭ ᱢᱤᱫᱴᱟᱝ ᱥᱤᱮᱢ ᱦᱩᱭ ᱠᱟᱛᱮ ᱥᱟᱫᱷᱟᱨᱚᱱ ᱵᱳᱨᱰ ᱠᱚ ᱥᱟᱵ ᱦᱚᱪᱚ ᱟᱠᱟᱫᱮ ᱛᱮ, ᱠᱟᱜᱚᱡᱽ ᱯᱚᱴᱤ ᱵᱳᱨᱰ, ᱚᱱᱟ ᱨᱮᱠᱚ ᱚᱞ ᱟᱠᱟᱫᱼᱟ, ᱵᱟᱝᱟ, ᱥᱟᱱᱛᱟᱲ ᱚᱞᱪᱤᱠᱤ ᱫᱚ ᱡᱷᱟᱲᱠᱷᱚᱸᱰ ᱨᱮ ᱟᱞᱚ ᱞᱟᱹᱜᱩᱜ ᱢᱟ᱾ ᱢᱮᱱᱠᱷᱟᱱ ᱪᱮᱫ ᱜᱚᱢᱠᱮ ᱟᱢᱟᱜ ᱠᱟᱛᱷᱟ ᱦᱩᱭ ᱠᱟᱱᱟ? ᱟᱨ ᱱᱚᱣᱟ ᱦᱚᱸ ᱤᱧ ᱟᱹᱲᱤᱥ ᱱᱟᱥᱮᱱᱟᱜ ᱤᱧ ᱵᱩᱡᱷᱟᱹᱣ ᱠᱮᱜᱼᱟ, ᱡᱟᱦᱟᱸ ᱫᱤᱞᱤᱯ ᱴᱩᱰᱩ, ᱫᱤᱞᱤᱯ ᱠᱩᱢᱟᱨ ᱴᱩᱰᱩ, ᱚᱞᱪᱤᱠᱤ ᱵᱤᱨᱳᱫᱷᱤ, ᱚᱠᱚᱭ ᱡᱮ ᱱᱟᱜ ᱰᱩᱢᱠᱟᱹ ᱨᱮᱞᱣᱮ ᱥᱴᱮᱥᱚᱱ ᱠᱷᱚᱱ ᱚᱞᱮ ᱵᱟᱹᱲᱤᱡ ᱞᱮᱫ ᱫᱚ, ᱥᱟᱱᱛᱟᱲ ᱛᱮ ᱪᱤᱠᱤ ᱛᱮ ᱚᱠᱟ ᱚᱞ ᱞᱮᱱ ᱛᱟᱦᱮᱸᱫ, ᱚᱱᱟ ᱪᱤᱠᱤ ᱤᱬᱤᱡ ᱞᱮᱫ ᱫᱚᱭ, ᱩᱱᱤ ᱡᱮᱦᱮᱞ ᱨᱮᱠᱚ ᱥᱟᱢᱵᱟᱣ ᱠᱮᱫᱮᱭᱟ᱾ ᱚᱱᱟ ᱦᱚᱸ ᱟᱹᱰᱤ ᱫᱩᱠ ᱤᱧ ᱵᱩᱡᱷᱟᱹᱣ ᱠᱮᱜᱼᱟ᱾ ᱪᱮᱫᱟᱜ ᱫᱩᱠ ᱤᱧ ᱵᱩᱡᱷᱟᱹᱣ ᱠᱮᱜᱼᱟ? ᱱᱚᱣᱟ ᱠᱷᱟᱹᱛᱤᱨ ᱡᱟᱦᱟᱸ ᱟᱡᱟᱜ ᱪᱮᱱᱮᱞ ᱨᱮ ᱢᱤᱫᱴᱟᱝ ᱜᱮ ᱢᱟᱛᱨᱚ ᱵᱷᱤᱰᱤᱭᱳᱭ ᱟᱲᱟᱜ ᱫᱟᱲᱮ ᱠᱟᱣᱜᱼᱟ, ᱚᱱᱟ ᱦᱚᱸ ᱥᱚᱨᱴ ᱵᱷᱤᱰᱤᱭᱳ᱾ ᱢᱟ ᱦᱟᱸᱜ ᱧᱮᱞ ᱛᱟᱭ ᱯᱮ, ᱢᱤᱫᱴᱟᱝ ᱥᱚᱨᱴ ᱵᱷᱤᱰᱤᱭᱳᱭ ᱟᱲᱟᱜ ᱟᱠᱟᱜᱼᱟ ᱫᱤᱞᱤᱯ ᱠᱩᱢᱟᱨ ᱴᱩᱰᱩ᱾ ᱤᱧ ᱵᱷᱟᱹᱵᱤᱭᱮᱫ ᱟᱹᱧ ᱯᱟᱞᱮ ᱟᱨᱦᱚᱸ ᱱᱟᱣᱟ ᱱᱟᱣᱟᱱᱟᱜ ᱵᱷᱤᱰᱤᱭᱳ ᱟᱲᱟᱜ ᱠᱮᱭᱟ ᱦᱩᱱᱟᱹᱝ, ᱦᱚᱲ ᱠᱚ ᱥᱩᱥᱟᱹᱨ ᱠᱚ ᱞᱟᱹᱜᱤᱫ, ᱦᱚᱲ ᱠᱚ ᱥᱤᱠᱷᱱᱟᱹᱛ ᱮᱢ ᱠᱚ ᱞᱟᱹᱜᱤᱫ᱾ ᱢᱮᱱᱠᱷᱟᱱ ᱪᱮᱫ ᱮᱢ ᱢᱮᱛᱟᱭᱟ ᱱᱩᱭ ᱦᱚᱲ ᱦᱚᱸ, ᱚᱠᱟ ᱨᱮᱱᱟᱜ ᱠᱚᱵᱚᱞ ᱨᱮᱪᱚ, ᱚᱠᱚᱭᱟᱜ ᱯᱟᱹᱥᱤ ᱨᱮᱪᱚ ᱡᱷᱟᱹᱞᱤᱭᱮᱱ ᱛᱮ, ᱵᱟᱝ ᱫᱚ ᱴᱟᱠᱟ ᱞᱟᱞᱚᱪ ᱛᱮ, ᱵᱟᱝ ᱫᱚ ᱠᱟᱛᱷᱟ ᱞᱟᱞᱚᱪ ᱛᱮ, ᱵᱟᱝ ᱫᱚ ᱠᱩᱲᱤ ᱞᱟᱞᱚᱪ ᱛᱮ ᱪᱟᱞᱟᱣ ᱠᱟᱛᱮ ᱱᱩᱭ ᱦᱚᱸ ᱵᱮᱪᱟᱨᱟ ᱪᱮᱫ ᱮᱢ ᱢᱮᱛᱟᱭᱟ, ᱦᱟᱞᱮ ᱞᱟᱝ ᱤᱬᱤᱡ ᱠᱟᱫᱼᱟ᱾ ᱱᱚᱣᱟ ᱠᱤ ᱵᱮᱥᱮᱢ ᱜᱟᱱ ᱟᱠᱟᱫᱼᱟ ᱜᱚᱢᱠᱮ? ᱢᱟᱥᱮ ᱟᱢ ᱩᱭᱦᱟᱹᱨ ᱢᱮ᱾ ᱱᱤᱛᱚᱜ ᱱᱚᱣᱟ ᱦᱟᱨᱟ ᱡᱩᱣᱟᱹᱱ ᱚᱠᱛᱚ ᱨᱮ ᱱᱤᱛᱚᱜ ᱡᱮᱦᱮᱞ ᱠᱷᱟᱱᱟ ᱨᱮᱠᱚ ᱥᱟᱢᱵᱟᱣ ᱠᱟᱢᱟ, ᱟᱢᱟᱜ ᱧᱩᱢ ᱧᱩᱛᱩᱢ ᱜᱚᱴᱟ ᱯᱟᱥᱱᱟᱣ ᱮᱱᱟ, ᱟᱢᱨᱮᱱ ᱚᱲᱟᱜ ᱦᱚᱲ ᱛᱤᱱᱟᱹᱜ ᱟᱹᱲᱤᱥ ᱨᱮ ᱢᱮᱱᱟᱜ ᱠᱚᱣᱟ, ᱠᱤᱱᱛᱩ ᱢᱤᱫ ᱫᱤᱱ ᱱᱚᱰᱮᱠᱟᱜ ᱠᱟᱛᱷᱟ ᱠᱷᱟᱹᱛᱤᱨ ᱛᱤᱱᱟᱹᱜ ᱢᱟ ᱴᱟᱠᱟᱢ ᱧᱟᱢ ᱞᱮᱫ, ᱛᱤᱱᱟᱹᱜ ᱢᱟ ᱪᱮᱫ ᱮᱢ ᱪᱤᱠᱟᱹ ᱞᱮᱫ ᱛᱮ ᱯᱟᱞᱮ ᱱᱚᱣᱟ ᱠᱟᱹᱢᱤᱢ ᱠᱟᱹᱢᱤ ᱠᱮᱜᱼᱟ᱾ ᱞᱟᱵᱷ ᱫᱚ ᱪᱮᱫ ᱦᱩᱭᱮᱱ ᱛᱟᱢᱟ? ᱪᱮᱫ ᱦᱚᱸ ᱵᱟᱝᱟ ᱥᱮ᱾ ᱱᱚᱛᱮ ᱟᱨᱚ ᱥᱟᱞᱠᱷᱟᱱ ᱢᱩᱨᱢᱩᱭ ᱢᱮᱱᱮᱜᱼᱟ, ᱵᱟᱝᱟ, ᱡᱟᱦᱟᱱ ᱵᱷᱟᱥᱟ ᱜᱮ ᱚᱞ ᱠᱟᱛᱷᱟ ᱚᱞ ᱯᱮ, ᱡᱟᱦᱟᱱ ᱵᱷᱟᱥᱟ ᱛᱮᱜᱮ ᱯᱮ ᱚᱞ ᱠᱮᱫ, ᱢᱮᱱ ᱥᱟᱱᱛᱟᱲ ᱵᱷᱟᱥᱟ ᱵᱟᱧᱪᱟᱣ ᱫᱚᱨᱠᱟᱨ᱾ ᱞᱤᱯᱤ ᱵᱤᱵᱟᱫ ᱫᱚ ᱴᱷᱤᱠ ᱵᱟᱝ ᱠᱟᱱᱟ᱾ ᱤᱧᱟᱹᱜ ᱱᱤᱱᱟᱹᱜ ᱜᱮ ᱢᱮᱱ, संताली भाषा बचेगा तो जो लिपि में जिसको लिखना है लिखो। ᱮ ᱵᱷᱟᱹᱭ, ᱥᱟᱱᱛᱟᱲ ᱵᱷᱟᱥᱟ ᱢᱟ ᱵᱟᱧᱪᱟᱜ ᱜᱮᱭᱟ, ᱢᱮᱱᱠᱷᱟᱱ ᱚᱞᱪᱤᱠᱤ ᱵᱟᱧᱪᱟᱜᱼᱟ ᱛᱚᱵᱮ ᱛᱚ ᱥᱟᱱᱛᱟᱲ ᱵᱷᱟᱥᱟ ᱵᱟᱧᱪᱟᱜᱼᱟ᱾ ᱚᱞᱪᱤᱠᱤ ᱥᱠᱨᱤᱯᱴ ᱵᱟᱧᱪᱟᱜᱼᱟ ᱛᱚᱵᱮ ᱛᱚ ᱥᱟᱱᱛᱟᱲ ᱵᱷᱟᱥᱟ ᱵᱟᱧᱪᱟᱜᱼᱟ᱾ ᱟᱯᱮᱭᱟᱜ ᱥᱟᱞᱠᱷᱟᱱ ᱢᱩᱨᱢᱩ ᱦᱚᱸ ᱚᱱᱟ ᱠᱟᱛᱷᱟᱭ ᱢᱮᱱ ᱠᱮᱜᱼᱟ, ᱢᱟᱲᱟᱝ ᱫᱚᱭ ᱢᱮᱱ ᱠᱮᱜᱼᱟ, ᱚᱞᱪᱤᱠᱤ ᱡᱤᱱᱫᱟᱵᱟᱫ, ᱚᱞᱪᱤᱠᱤ ᱡᱤᱱᱫᱟᱵᱟᱫ, ᱥᱠᱨᱤᱯᱴ ᱵᱚᱱ ᱥᱮᱬᱟᱭᱟ, ᱥᱠᱨᱤᱯᱴ ᱵᱚᱱ ᱥᱮᱬᱟᱭᱟ, ᱡᱟᱦᱟᱸ ᱥᱚᱝᱵᱤᱫᱷᱟᱱ ᱨᱮᱵᱚᱱ ᱞᱟᱹᱜᱩ ᱦᱚᱪᱚᱭᱟ, ᱚᱥᱴᱚᱢ ᱚᱱᱩᱥᱩᱪᱤ ᱨᱮ ᱚᱱᱟᱛᱮ ᱥᱟᱹᱢᱤᱞ ᱦᱚᱪᱚ ᱠᱮᱜᱼᱟᱭ᱾ ᱥᱟᱹᱢᱤᱞ ᱦᱚᱪᱚ ᱠᱟᱛᱮ ᱨᱮᱦᱚᱸ ᱫᱮᱠᱷᱞᱟᱣ ᱠᱚ ᱱᱤᱛᱚᱜ ᱮ ᱢᱮᱱᱮᱫᱼᱟ, ᱵᱟᱝᱟ, ᱡᱟᱦᱟᱱᱟᱜ ᱵᱷᱟᱥᱟ ᱛᱮᱜᱮ ᱟᱯᱮ ᱫᱚ ᱚᱞ ᱯᱮ, ᱠᱤᱱᱛᱩ ᱡᱟᱱᱟᱢ ᱟᱲᱟᱝ, ᱡᱟᱦᱟᱸ ᱟᱭᱳ ᱟᱲᱟᱝ ᱛᱮᱫ ᱟᱞᱚ ᱢᱩᱪᱟᱹᱫᱚᱜ ᱢᱟ᱾ ᱱᱚᱣᱟ ᱠᱟᱛᱷᱟᱭ ᱢᱮᱱ ᱠᱮᱜᱼᱟ᱾ ᱡᱚᱠᱷᱚᱱ ᱱᱚᱣᱟ ᱠᱟᱛᱷᱟᱭ ᱢᱮᱱ ᱠᱮᱜᱼᱟ, ᱛᱚᱵᱮ ᱟᱯᱮ ᱚᱠᱟ ᱞᱮᱠᱟ ᱯᱮ ᱵᱩᱡᱷᱟᱹᱣ ᱠᱮᱜᱼᱟ? ᱤᱧ ᱢᱟ ᱵᱟᱦᱟᱲ ᱢᱟ ᱮᱴᱟᱜ ᱞᱮᱠᱟ ᱜᱤᱧ ᱵᱩᱡᱷᱟᱹᱣᱮᱫᱼᱟ᱾ ᱪᱮᱫᱟᱜ ᱢᱟᱥᱮ? ᱮᱱᱟᱝ ᱫᱚᱭ ᱢᱮᱱ ᱠᱮᱜᱼᱟ ᱚᱞᱪᱤᱠᱤ ᱡᱤᱱᱫᱟᱵᱟᱫ, ᱱᱤᱛᱚᱜ ᱫᱚᱭ ᱢᱮᱱᱮᱫᱼᱟ ᱡᱟᱦᱟᱱ ᱵᱷᱟᱥᱟ ᱛᱮᱜᱮ ᱯᱮ ᱚᱞ ᱠᱮᱫ, ᱠᱤᱱᱛᱩ ᱥᱟᱱᱛᱟᱲ ᱟᱲᱟᱝ ᱛᱮᱫ ᱛᱟᱦᱮᱱ ᱢᱟ᱾ ᱮ ᱵᱷᱟᱹᱭ, ᱟᱲᱟᱝ ᱛᱟᱦᱮᱱᱟ ᱚᱠᱟᱨᱮ? ᱚᱞᱪᱤᱠᱤ ᱡᱩᱫᱤ ᱵᱟᱝ ᱛᱟᱦᱮᱱᱟ, ᱥᱠᱨᱤᱯᱴ ᱡᱩᱫᱤ ᱵᱟᱝ ᱛᱟᱦᱮᱱᱟ, ᱚᱞᱟᱢ ᱪᱮᱫ ᱛᱮ? ᱠᱷᱟᱹᱞᱤ ᱨᱚᱲ ᱥᱩᱢᱩᱝ ᱛᱮᱜᱮ ᱜᱟᱱᱚᱜᱼᱟ? ᱚᱱᱠᱟ ᱠᱷᱟᱱ ᱢᱟ ᱢᱟᱲᱟᱝ ᱠᱷᱚᱱ ᱟᱵᱚ ᱦᱚᱸ ᱥᱟᱱᱛᱟᱲ ᱛᱮᱢᱟ ᱵᱚᱱ ᱨᱚᱲ ᱠᱟᱱ ᱜᱮ ᱛᱟᱦᱮᱸᱫ᱾ ᱛᱚᱵᱮ ᱚᱥᱴᱚᱢ ᱚᱱᱩᱥᱩᱪᱤ ᱨᱮ ᱵᱟᱝ ᱥᱟᱢᱤᱞ ᱠᱟᱛᱮ ᱨᱮᱦᱚᱸ, ᱮᱱᱛᱮ ᱨᱮᱦᱚᱸ ᱥᱟᱱᱛᱟᱲ ᱢᱟᱵᱚᱱ ᱨᱚᱲ ᱠᱮ ᱜᱮᱭᱟ ᱦᱩᱱᱟᱹᱝ᱾ ᱪᱮᱫ ᱚᱥᱴᱚᱢ ᱚᱱᱩᱥᱩᱪᱤ ᱨᱮ ᱥᱟᱢᱤᱞ ᱞᱮᱱᱟ ᱟᱵᱚ ᱥᱟᱱᱛᱟᱲ ᱫᱚᱵᱚᱱ ᱨᱚᱲ ᱫᱟᱲᱮᱭᱟᱜᱼᱟ? ᱱᱚᱣᱟ ᱦᱚᱸ ᱢᱤᱫᱴᱟᱝ ᱠᱟᱛᱷᱟ ᱠᱟᱱᱟ᱾ ᱛᱚᱵᱮ ᱢᱟ, ᱵᱤᱪᱟᱹᱨ ᱟᱯᱮ ᱴᱷᱮᱱ᱾ ᱛᱚᱵᱮ ᱛᱮᱦᱮᱧᱟᱜ ᱡᱟᱹᱥᱛᱤ ᱠᱟᱭᱛᱮ ᱠᱷᱚᱵᱚᱨ ᱫᱚ ᱦᱩᱭᱩᱜ ᱠᱟᱱᱟ, ᱫᱮᱱᱟ ᱚᱞᱪᱤᱠᱤ ᱵᱤᱨᱳᱫᱷᱤ ᱫᱤᱞᱤᱯ ᱠᱩᱢᱟᱨ ᱴᱩᱰᱩ᱾ ᱚᱞᱪᱤᱠᱤ ᱵᱤᱨᱳᱫᱷᱤ ᱫᱤᱞᱤᱯ ᱠᱩᱢᱟᱨ ᱴᱩᱰᱩ, ᱩᱱᱤ ᱢᱟᱠᱚ ᱡᱮᱦᱮᱞ ᱞᱮᱫᱮᱭᱟ, ᱟᱨᱦᱚᱸ ᱛᱮᱦᱮᱧ ᱯᱩᱛᱞᱟᱹ ᱠᱚ ᱡᱮᱨᱮᱫ ᱠᱮᱫ ᱛᱟᱭᱟ᱾ ᱟᱨᱦᱚᱸ ᱱᱚᱜᱼᱚᱭ ᱧᱮᱞ ᱯᱮ, ᱢᱩᱪᱟᱹᱫ ᱨᱮᱠᱚ ᱚᱞ ᱟᱠᱟᱜᱼᱟ, ᱯᱩᱛᱞᱟᱹ ᱢᱟᱠᱚ ᱡᱮᱨᱮᱫ ᱠᱮᱫᱮᱭᱟ, ᱢᱩᱪᱟᱹᱫ ᱨᱮ ᱟᱨᱦᱚᱸ ᱠᱚ ᱚᱞ ᱟᱠᱟᱜᱼᱟ, ᱚᱱᱟ ᱨᱮᱞᱣᱮ ᱥᱴᱮᱥᱚᱱ ᱨᱮ ᱚᱠᱟ ᱡᱟᱭᱜᱟ ᱨᱮ ᱤᱬᱤᱡ ᱞᱮᱱᱟ, ᱚᱱᱟ ᱡᱟᱭᱜᱟ ᱨᱮ ᱫᱩᱥᱨᱟᱹ ᱟᱨᱦᱚᱸ ᱪᱤᱠᱤᱛᱮ ᱚᱞ ᱟᱹᱨᱩᱭ ᱨᱮᱱᱟᱜ ᱫᱩᱥᱨᱟᱹ ᱟᱨᱦᱚᱸ ᱟᱹᱨᱡᱤ ᱠᱚ ᱫᱚᱦᱚ ᱠᱮᱜᱼᱟ ᱟᱨ ᱵᱟᱝ ᱱᱮᱦᱚᱨ ᱠᱚ ᱫᱚᱦᱚ ᱠᱮᱜᱼᱟ᱾ ᱱᱚᱜᱼᱚᱭ ᱵᱚᱱ ᱧᱮᱞᱮᱫ, ᱯᱮᱯᱚᱨ ᱨᱮ ᱮᱢ ᱠᱮᱜᱼᱟ, ᱱᱚᱜᱼᱚᱭ ᱵᱚᱱ ᱧᱮᱞᱮᱫ᱾ ᱢᱟ, ᱚᱱᱟ ᱯᱮᱯᱟᱨ ᱟᱯᱮ ᱧᱮᱞ ᱯᱮ, ᱟᱯᱮ ᱯᱟᱲᱦᱟᱣ ᱯᱮ᱾ ᱤᱧ ᱫᱚ ᱛᱟᱦᱮᱸᱭᱮᱱᱟᱹᱧ, ᱛᱮᱦᱮᱧ ᱞᱟᱹᱜᱤᱫ ᱛᱮ ᱤᱱᱟᱹᱜ ᱜᱮ᱾ ᱧᱟᱯᱟᱢ ᱟᱵᱚᱱ ᱟᱨᱦᱚᱸ ᱫᱚᱥᱟᱨ ᱵᱷᱤᱰᱤᱭᱳ ᱨᱮ᱾ ᱡᱚᱦᱟᱨ᱾